ᱡᱚᱦᱟᱨ ᱜᱮ ᱥᱟᱱᱟᱢ ᱠᱚ, ᱤᱧ ᱜᱮ ᱨᱤᱢᱟᱱ ᱥᱚᱨᱮᱱ, ᱡᱚᱦᱟᱨ ᱫᱟ ᱥᱟᱱᱛᱟᱲ ᱯᱮᱡᱽ ᱨᱮ ᱟᱛᱟᱝ ᱫᱟᱨᱟᱢᱮᱫ ᱵᱚᱱ ᱠᱟᱱᱟ᱾ ᱛᱮᱦᱮᱧ ᱟᱨ ᱢᱤᱫᱴᱮᱡ ᱟᱹᱰᱤ ᱢᱚᱡᱽ ᱴᱚᱯᱤᱠ ᱱᱤᱭᱮ ᱛᱮᱧ ᱦᱮᱡ ᱠᱟᱱᱟ, ᱚᱠᱟᱴᱟᱜ ᱴᱚᱯᱤᱠ ᱨᱮᱫᱚ ᱯᱨᱚᱛᱮᱠᱴᱤ ᱥᱴᱩᱰᱮᱱᱴ ᱢᱤᱫᱴᱮᱡ ᱴᱮᱱᱥᱚᱱ ᱛᱟᱦᱮᱸ ᱠᱟᱱ ᱛᱟᱠᱚ, ᱜᱚᱜᱚ ᱵᱟᱵᱟ ᱦᱚᱸ ᱟᱠᱚᱣᱟᱜ ᱴᱮᱱᱥᱚᱱ ᱛᱟᱦᱮᱸ ᱠᱟᱱ ᱛᱟᱠᱚ ᱡᱮ ᱜᱤᱫᱽᱨᱟᱹ 15 ᱵᱚᱪᱷᱚᱨ ᱩᱢᱮᱨᱮ ᱯᱟᱨᱚᱢ ᱠᱮᱫᱟ, ᱯᱟᱲᱦᱟᱜ ᱯᱨᱚᱛᱤ ᱡᱟᱦᱟᱱᱟᱜ ᱤᱱᱴᱟᱨᱮᱥᱴ ᱵᱟᱹᱱᱩᱜ ᱛᱟᱭᱟ, ᱵᱟᱝ ᱯᱟᱲᱦᱟᱜ ᱥᱟᱱᱟᱭᱮᱫᱮ ᱠᱟᱱ ᱠᱷᱟᱹᱛᱤᱨ ᱛᱮ ᱯᱟᱲᱦᱟᱜ ᱮ ᱵᱟᱹᱜᱤ ᱠᱮᱫᱟ᱾ ᱟᱨ ᱯᱟᱲᱦᱟᱣ ᱵᱟᱹᱜᱤ ᱛᱟᱭᱚᱢ ᱰᱷᱮᱨ ᱥᱴᱩᱰᱮᱱᱴ ᱚᱱᱟ ᱠᱚ ᱚᱱᱩᱵᱷᱚᱵ ᱠᱮᱫᱟ ᱡᱮ ᱥᱟᱹᱨᱤᱜᱮ ᱤᱧ ᱯᱟᱲᱦᱟᱣ ᱞᱮᱠᱷᱟᱱ ᱦᱩᱱᱟᱹᱝ ᱛᱮᱦᱮᱧᱟᱜ ᱵᱚᱨᱛᱚᱢᱟᱱ ᱥᱚᱢᱚᱭ ᱨᱮ ᱢᱚᱡᱽ ᱢᱚᱡᱽ ᱪᱟᱹᱠᱨᱤ ᱠᱚ ᱩᱰᱩᱠᱚᱜ ᱠᱟᱱᱟ, ᱟᱨ ᱢᱮᱴᱨᱤᱠ, ᱦᱟᱭᱟᱨ ᱥᱮᱠᱮᱱᱰᱟᱨᱤ ᱥᱮ ᱰᱤᱜᱽᱨᱤ ᱯᱟᱥ ᱛᱮᱦᱚᱸ ᱪᱟᱹᱠᱨᱤ ᱠᱚ ᱩᱰᱩᱠᱚᱜ ᱠᱟᱱᱟ, ᱚᱱᱟ ᱠᱚᱨᱮᱧ ᱮᱯᱞᱟᱭ ᱫᱟᱲᱮ ᱠᱮᱭᱟ᱾ ᱢᱮᱱᱠᱷᱟᱱ ᱮᱯᱞᱟᱭ ᱞᱟᱦᱟᱨᱮ ᱯᱟᱲᱦᱟᱜ ᱥᱟᱱᱟᱭᱮᱫᱮ ᱠᱟᱱᱟ, ᱡᱮᱢᱚᱱ ᱚᱱᱟ ᱞᱟᱹᱜᱤᱫ ᱮᱞᱤᱡᱤᱵᱮᱞ ᱦᱩᱭᱩᱜ, ᱢᱮᱱᱠᱷᱟᱱ ᱚᱠᱟᱨᱮᱭ ᱯᱟᱲᱦᱟᱜᱼᱟ? ᱩᱢᱮᱨ ᱛᱮ ᱞᱟᱦᱟᱭᱮᱱ ᱠᱷᱟᱹᱛᱤᱨ ᱛᱮ ᱱᱤᱛᱚᱜ ᱞᱟᱛᱟᱨ ᱛᱷᱚᱠ ᱨᱮᱱ ᱜᱤᱫᱽᱨᱟᱹ ᱥᱟᱶᱛᱮ ᱯᱟᱲᱦᱟᱣ ᱦᱚᱸ ᱞᱟᱡᱟᱣ ᱜᱮ ᱟᱹᱭᱠᱟᱹᱣ ᱮᱫᱟ᱾ ᱠᱚᱞᱮᱡᱽ ᱪᱟᱞᱟᱜ ᱦᱚᱸ ᱞᱟᱡᱟᱣ ᱜᱮ ᱟᱹᱭᱠᱟᱹᱣ ᱮᱫᱟ᱾ ᱥᱠᱩᱞ ᱨᱮ ᱮᱰᱢᱤᱥᱚᱱ ᱥᱮ ᱦᱟᱭᱟᱨ ᱥᱮᱠᱮᱱᱰᱟᱨᱤ ᱮᱰᱢᱤᱥᱚᱱ ᱨᱮᱦᱚᱸᱭ ᱦᱩᱫᱤᱥ ᱮᱫᱟ ᱡᱮ ᱱᱤᱛᱚᱜ ᱢᱟ ᱤᱱᱠᱟᱢ ᱨᱮᱭᱟᱜ ᱰᱟᱦᱟᱨ ᱨᱮ ᱢᱤᱱᱟᱹᱧ, 5 ᱵᱚᱪᱷᱚᱨ ᱞᱟᱦᱟᱨᱮ ᱠᱚᱞᱮᱡᱽ ᱤᱧ ᱵᱟᱹᱜᱤ ᱠᱮᱫᱟ, 8 ᱵᱚᱪᱷᱚᱨ ᱞᱟᱦᱟᱨᱮ ᱠᱚᱞᱮᱡᱽ ᱤᱧ ᱵᱟᱹᱜᱤ ᱠᱮᱫᱟ, 10 ᱵᱚᱪᱷᱚᱨ ᱞᱟᱦᱟᱨᱮ ᱢᱮᱴᱨᱤᱠ ᱤᱧ ᱯᱷᱮᱞ ᱠᱟᱫᱟ, ᱛᱚ ᱤᱧᱟᱹᱜ ᱞᱟᱹᱜᱤᱫ ᱫᱚ ᱩᱯᱟᱹᱭ ᱫᱚ ᱵᱟᱹᱱᱩᱜᱼᱟ, ᱤᱧ ᱫᱚ ᱦᱟᱹᱡᱨᱤ ᱠᱟᱹᱢᱤ ᱠᱟᱛᱮ ᱡᱚᱢ ᱦᱩᱭᱩᱜ ᱛᱤᱧᱟᱹ᱾ ᱱᱚᱜᱼᱚᱭ ᱱᱚᱣᱟ ᱦᱩᱫᱤᱥ ᱡᱟᱦᱟᱸᱭ ᱵᱚᱱ ᱦᱩᱫᱤᱥᱮᱫ ᱠᱟᱱᱟ, ᱩᱱᱠᱩ ᱞᱟᱹᱜᱤᱫ ᱢᱤᱫᱴᱮᱱ ᱟᱹᱰᱤ ᱢᱚᱡᱽ ᱴᱚᱯᱤᱠ ᱠᱟᱱᱟ ᱛᱮᱦᱮᱧᱟᱜ ᱵᱤᱥᱚᱭ ᱫᱚ᱾ ᱛᱮᱦᱮᱧᱟᱜ ᱵᱤᱥᱚᱭ ᱫᱚ ᱦᱩᱭᱩᱜ ᱠᱟᱱᱟ, ᱚᱠᱚᱭ ᱜᱤᱫᱽᱨᱟᱹ ᱚᱵᱷᱟᱵᱽ ᱠᱷᱟᱹᱛᱤᱨ ᱛᱮ, ᱚᱠᱚᱭ ᱜᱤᱫᱽᱨᱟᱹ ᱯᱟᱲᱦᱟᱜ ᱯᱨᱚᱛᱤ ᱤᱱᱴᱟᱨᱮᱥᱴ ᱵᱟᱹᱱᱩᱜ ᱛᱟᱠᱚ ᱠᱷᱟᱹᱛᱤᱨ ᱛᱮ, ᱚᱠᱚᱭ ᱜᱤᱫᱽᱨᱟᱹ ᱯᱟᱲᱦᱟᱜ ᱢᱮᱱᱮᱫ ᱠᱟᱱᱟ, ᱤᱱᱴᱟᱨᱮᱥᱴ ᱦᱚᱸ ᱢᱮᱱᱟᱜ ᱛᱟᱭ ᱜᱮᱭᱟ, ᱢᱮᱱᱠᱷᱟᱱ ᱵᱷᱟᱥᱟ ᱵᱟᱭ ᱵᱩᱡᱷᱟᱹᱣᱮᱫ ᱠᱟᱱ ᱠᱷᱟᱹᱛᱤᱨ ᱛᱮ ᱛᱮᱦᱮᱧ ᱩᱢᱮᱨ ᱦᱤᱥᱟᱹᱵ ᱛᱮ ᱩᱱᱤ ᱜᱤᱫᱽᱨᱟᱹ ᱵᱟᱭ ᱯᱟᱲᱦᱟᱣ ᱫᱟᱲᱮᱭᱟᱫᱟ᱾ ᱟᱨ ᱢᱮᱴᱨᱤᱠ ᱯᱷᱮᱞ ᱠᱟᱛᱮ ᱥᱮ ᱠᱞᱟᱥ 9 ᱦᱚᱸ ᱯᱷᱮᱞ ᱠᱟᱛᱮ ᱟᱭᱟᱜ ᱯᱟᱲᱦᱟᱜ ᱡᱤᱵᱚᱱᱮ ᱵᱟᱹᱜᱤᱭᱟᱫᱟ᱾ ᱟᱨ ᱡᱟᱦᱟᱸᱭ ᱢᱮᱴᱨᱤᱠ ᱯᱟᱥ ᱠᱟᱛᱮ ᱦᱟᱭᱟᱨ ᱥᱮᱠᱮᱱᱰᱟᱨᱤ ᱮᱰᱢᱤᱥᱚᱱ ᱞᱟᱹᱜᱤᱫ ᱯᱚᱭᱥᱟ ᱵᱟᱝ ᱠᱩᱞᱟᱹᱣ ᱞᱮᱱ ᱛᱟᱭᱟ, ᱵᱟᱭ ᱮᱰᱢᱤᱥᱚᱱ ᱞᱮᱱᱟ, ᱱᱤᱛ 5 ᱵᱚᱪᱷᱚᱨ ᱦᱩᱭᱱᱟ, 10 ᱵᱚᱪᱷᱚᱨ ᱦᱩᱭᱱᱟ, ᱢᱮᱱᱠᱷᱟᱱ ᱦᱟᱭᱟᱨ ᱥᱮᱠᱮᱱᱰᱟᱨᱤ ᱯᱟᱥ ᱠᱟᱛᱮ ᱱᱤᱛᱚᱜ ᱢᱚᱡᱽ ᱢᱚᱡᱽ ᱱᱚᱠᱨᱤ ᱪᱟᱹᱠᱨᱤ ᱩᱰᱩᱠᱚᱜ ᱠᱟᱱᱟ᱾ ᱚᱱᱟ ᱠᱷᱟᱹᱛᱤᱨ ᱛᱮ ᱠᱟᱥᱛᱟᱣ ᱜᱮ ᱟᱹᱭᱠᱟᱹᱣ ᱮᱫᱟ ᱡᱮ ᱤᱧ ᱦᱚᱸ ᱱᱚᱣᱟ ᱪᱟᱹᱠᱨᱤᱧ ᱪᱟᱹᱠᱨᱤ ᱫᱟᱲᱮ ᱠᱮᱭᱟ ᱥᱮᱧ ᱠᱟᱹᱢᱤ ᱫᱟᱲᱮ ᱠᱮᱭᱟ᱾ ᱥᱮ ᱡᱩᱫᱤ ᱡᱟᱦᱟᱸᱭᱮ ᱢᱮᱱᱮᱫ ᱠᱟᱱ ᱠᱷᱟᱡ ᱰᱤᱮᱞᱮᱰ ᱨᱮᱭᱟᱜ ᱯᱟᱲᱦᱟᱣ ᱠᱟᱛᱮ ᱴᱮᱴ ᱮᱠᱡᱟᱢ ᱤᱧ ᱚᱞᱟ, ᱥᱮ ᱯᱷᱚᱨᱮᱥᱴ ᱨᱮᱦᱚᱸ ᱤᱧ ᱮᱯᱞᱟᱭᱟ, ᱟᱨ ᱤᱱᱟᱹ ᱠᱟᱛᱮ ᱥᱚᱨᱠᱟᱨ ᱛᱷᱚᱠ ᱨᱮ ᱡᱚᱛᱚ ᱨᱤᱧ ᱮᱯᱞᱟᱭᱟ, ᱛᱚ ᱩᱱᱤ ᱜᱤᱫᱽᱨᱟᱹ ᱞᱟᱹᱜᱤᱫ ᱠᱟᱱᱟ ᱱᱚᱣᱟ ᱵᱷᱤᱰᱤᱭᱳ ᱫᱚ᱾ ᱡᱮᱢᱚᱱ ᱱᱤᱛ ᱦᱚᱸ ᱥᱚᱢᱚᱭ ᱢᱮᱱᱟᱜᱼᱟ, ᱥᱚᱢᱚᱭ ᱵᱟᱝ ᱯᱟᱨᱚᱢ ᱠᱟᱱᱟ᱾ ᱢᱮᱱᱠᱷᱟᱱ ᱟᱢ ᱴᱷᱮᱱ ᱯᱨᱚᱯᱟᱨ ᱤᱱᱯᱷᱚᱨᱢᱮᱥᱚᱱ ᱵᱟᱝ ᱵᱟᱹᱱᱩᱜ ᱠᱷᱟᱹᱛᱤᱨ ᱛᱮ ᱟᱢ ᱛᱤᱦᱤᱧ ᱟᱢᱟᱜ ᱠᱞᱟᱥ 9 ᱨᱮ ᱯᱷᱮᱞ ᱞᱮᱠᱟᱱ ᱛᱩᱞᱩᱡ ᱦᱚᱸ ᱢᱮᱴᱨᱤᱠ ᱵᱟᱢ ᱯᱟᱥ ᱫᱟᱲᱮᱭᱟᱫᱟ ᱟᱨ ᱦᱟᱭᱟᱨ ᱥᱮᱠᱮᱱᱰᱟᱨᱤ ᱵᱟᱢ ᱯᱟᱥ ᱫᱟᱲᱮᱭᱟᱫᱟ᱾ ᱚᱱᱠᱟ ᱛᱮᱦᱮᱧ ᱵᱟᱨᱭᱟ ᱴᱚᱯᱤᱠ ᱤᱧ ᱟᱹᱜᱩ ᱠᱟᱫᱟ᱾ ᱢᱤᱫᱴᱮᱱ ᱫᱚ ᱦᱩᱭᱩᱜ ᱠᱟᱱᱟ ᱢᱮᱴᱨᱤᱠ ᱯᱷᱮᱞ ᱠᱚ ᱞᱟᱹᱜᱤᱫ, ᱚᱠᱚᱭ ᱫᱚ ᱠᱞᱟᱥ 9 ᱦᱚᱸᱠᱚ ᱯᱷᱮᱞ ᱠᱟᱜ, ᱟᱨ ᱚᱠᱚᱭ ᱫᱚ ᱦᱟᱭᱟᱨ ᱥᱮᱠᱮᱱᱰᱟᱨᱤ ᱠᱚ ᱯᱷᱮᱞ ᱠᱟᱜ, ᱚᱠᱚᱭ ᱫᱚ ᱠᱞᱟᱥ 11 ᱦᱚᱸᱠᱚ ᱯᱷᱮᱞ ᱠᱟᱜ ᱠᱷᱟᱱ, ᱱᱩᱠᱩ ᱞᱟᱹᱜᱤᱫ ᱵᱟᱨᱭᱟ ᱠᱟᱛᱷᱟ᱾ ᱜᱚᱵᱷᱢᱮᱱᱴᱟᱜ ᱟᱹᱰᱤ ᱢᱚᱡᱽ ᱢᱤᱫᱴᱮᱱ ᱯᱨᱚᱥᱤᱰᱤᱭᱳᱨ ᱢᱮᱱᱟᱜᱼᱟ, ᱜᱚᱵᱷᱢᱮᱱᱴᱟᱜ ᱢᱤᱫᱴᱮᱱ ᱟᱹᱰᱤ ᱢᱚᱡᱽ ᱯᱷᱮᱥᱤᱞᱤᱴᱤ ᱢᱮᱱᱟᱜᱼᱟ᱾ ᱢᱮᱱᱠᱷᱟᱱ ᱟᱵᱚ ᱟᱛᱳ ᱵᱷᱤᱛᱨᱤ ᱨᱮᱵᱚᱱ ᱛᱟᱦᱮᱱ ᱠᱟᱱ ᱦᱚᱲ, ᱟᱵᱚ ᱴᱟᱣᱩᱱ ᱥᱮ ᱥᱠᱩᱞ ᱠᱚᱞᱮᱡᱽ ᱠᱷᱚᱱ ᱟᱹᱰᱤ ᱯᱷᱟᱨᱟᱠ ᱨᱮᱵᱚᱱ ᱛᱟᱦᱮᱱ ᱠᱟᱱ ᱦᱚᱲ, ᱱᱚᱣᱟ ᱠᱚ ᱤᱱᱯᱷᱚᱨᱢᱮᱥᱚᱱ ᱟᱵᱚ ᱴᱷᱮᱱ ᱵᱟᱝ ᱛᱟᱦᱮᱱ ᱠᱟᱱ ᱠᱷᱟᱹᱛᱤᱨ ᱛᱮ ᱵᱚᱨᱛᱚᱢᱟᱱ ᱥᱚᱢᱚᱭ ᱨᱮ ᱟᱭᱢᱟ ᱜᱚᱜᱚ ᱵᱟᱵᱟ ᱜᱚᱴᱟ ᱧᱤᱫᱟᱹ ᱠᱚ ᱨᱟᱜ ᱵᱟᱲᱟᱭᱮᱫ ᱠᱟᱱᱟ, ᱠᱟᱨᱚᱱ ᱜᱤᱫᱽᱨᱟᱹ ᱢᱮᱴᱨᱤᱠ ᱵᱟᱭ ᱯᱟᱥ ᱫᱟᱲᱮᱭᱟᱫᱟ᱾ ᱟᱭᱢᱟ ᱠᱚᱲᱟ ᱠᱩᱲᱤ ᱠᱚ, ᱡᱩᱣᱟᱹᱱ ᱠᱚ ᱠᱚ ᱨᱟᱜ ᱵᱟᱲᱟᱭᱮᱫ ᱠᱟᱱᱟ, ᱟᱠᱚᱣᱟᱜ ᱯᱟᱲᱦᱟᱜ ᱡᱤᱵᱚᱱᱮ ᱵᱚᱨᱵᱟᱫ ᱠᱮᱫ ᱛᱟᱠᱚᱣᱟ ᱢᱮᱱᱛᱮ ᱦᱟᱞᱮ ᱰᱷᱟᱞᱮ ᱢᱮᱱᱟᱜ ᱠᱚᱣᱟ, ᱮᱱᱛᱮ ᱦᱟᱭᱟᱨ ᱥᱮᱠᱮᱱᱰᱟᱨᱤ ᱵᱟᱠᱚ ᱯᱟᱥ ᱫᱟᱲᱮᱭᱟᱫᱟ᱾ ᱵᱟᱨᱭᱟ ᱚᱱᱠᱟᱱ ᱥᱤᱥᱴᱮᱢ ᱥᱮ ᱫᱷᱟᱨᱟ ᱢᱮᱱᱟᱜᱼᱟ, ᱚᱱᱟ ᱫᱷᱟᱨᱟᱧ ᱞᱟᱹᱭ ᱵᱚᱱᱟ᱾ ᱯᱟᱹᱦᱤᱞᱟᱜ ᱫᱚ ᱦᱩᱭᱱᱟ ᱱᱮᱥᱱᱟᱞ ᱤᱱᱥᱴᱤᱴᱤᱭᱩᱴ ᱳᱯᱮᱱ ᱥᱠᱩᱞ, ᱱᱤᱭᱚᱥ, ᱟᱨ ᱢᱤᱫᱴᱮᱱ ᱫᱚ ᱦᱩᱭᱱᱟ ᱟᱥᱟᱢ ᱥᱴᱮᱴ ᱳᱯᱮᱱ ᱥᱠᱩᱞ᱾ ᱵᱟᱨᱭᱟ ᱥᱠᱩᱞ ᱢᱮᱱᱟᱜᱼᱟ᱾ ᱱᱚᱜᱼᱚᱭ ᱱᱚᱣᱟ ᱥᱠᱩᱞ ᱨᱮᱫᱚ ᱛᱤᱦᱤᱧ ᱟᱵᱚ ᱵᱤᱱᱟᱹ ᱥᱠᱩᱞ ᱛᱮ ᱪᱟᱞᱟᱣ ᱠᱟᱛᱮ, ᱵᱤᱱᱟᱹ ᱥᱠᱩᱞ ᱨᱮ ᱪᱟᱞᱟᱣ ᱠᱟᱛᱮ ᱟᱵᱚ ᱟᱨᱦᱚᱸ ᱵᱚᱱ ᱯᱟᱲᱦᱟᱣ ᱨᱩᱣᱟᱹᱲᱚᱜ ᱨᱮᱭᱟᱜ ᱢᱤᱫᱴᱮᱱ ᱵᱷᱚᱨᱥᱟ, ᱢᱤᱫᱴᱮᱱ ᱟᱨ ᱢᱤᱫ ᱫᱚᱢ ᱯᱟᱲᱦᱟᱣ ᱠᱚᱱᱴᱤᱱᱤᱭᱩ ᱨᱮᱭᱟᱜ ᱢᱤᱫᱴᱮᱱ ᱰᱟᱦᱟᱨ ᱱᱚᱣᱟ ᱵᱟᱨᱭᱟ ᱥᱮᱱᱴᱟᱨ ᱨᱮ ᱢᱮᱱᱟᱜᱼᱟ᱾ ᱢᱤᱫᱴᱮᱡ ᱫᱚ ᱦᱩᱭᱱᱟ National Institute of Open School ᱟᱨ ᱢᱤᱫᱴᱮᱡ ᱫᱚ ᱠᱟᱱᱟ ᱟᱥᱟᱢ ᱥᱴᱮᱴ ᱳᱯᱮᱱ ᱥᱠᱩᱞ᱾ ᱱᱚᱣᱟ ᱵᱟᱱᱟᱨ ᱥᱠᱩᱞ ᱜᱮ ᱟᱵᱚ ᱟᱰᱮ ᱯᱟᱥᱮ ᱨᱮᱜᱮ ᱢᱮᱱᱟᱜᱼᱟ᱾ ᱮᱠᱮᱱ National Institute of Open School ᱫᱚ ᱥᱮᱱᱴᱨᱟᱞ ᱜᱚᱵᱷᱢᱮᱱᱴ ᱟᱱᱰᱟᱨ ᱨᱮ ᱠᱟᱱᱟ᱾ ᱟᱢ ᱱᱚᱣᱟ ᱨᱮᱭᱟᱜ ᱥᱟᱨᱴᱤᱯᱷᱤᱠᱮᱴ ᱛᱮ ᱚᱞ ᱤᱱᱰᱤᱭᱟ ᱵᱮᱥ ᱨᱮ ᱡᱟᱦᱟᱱᱟᱜ ᱪᱟᱹᱠᱨᱤ ᱜᱮᱢ ᱮᱯᱞᱟᱭ ᱫᱟᱲᱮᱭᱟᱜᱼᱟ᱾ ᱢᱮᱱᱠᱷᱟᱱ ᱟᱥᱟᱢ ᱥᱴᱮᱴ ᱳᱯᱮᱱ ᱥᱠᱩᱞ ᱚᱠᱟᱴᱟᱜ ᱠᱟᱱ, ᱚᱱᱟ ᱫᱚ ᱥᱴᱮᱴ ᱵᱮᱥ ᱠᱟᱱᱟ᱾ ᱛᱮᱦᱮᱧ ᱫᱚ ᱱᱚᱣᱟ ᱥᱴᱮᱴ ᱵᱮᱥ ᱳᱯᱮᱱ ᱥᱠᱩᱞ ᱫᱚ ᱮᱠᱮᱱ ᱟᱥᱟᱢ ᱨᱮ ᱞᱟᱹᱜᱤᱫ ᱫᱚ ᱵᱟᱝ, ᱩᱲᱤᱥᱥᱟ, ᱡᱷᱟᱲᱠᱷᱚᱸᱰ, ᱵᱤᱦᱟᱨ, ᱵᱮᱝᱜᱚᱞ, ᱱᱩᱠᱩᱣᱟᱜ, ᱟᱯᱮ ᱠᱚᱣᱟᱜ ᱥᱴᱮᱴ ᱨᱮᱦᱚᱸ ᱚᱱᱟ ᱥᱠᱩᱞ ᱫᱚ ᱢᱮᱱᱟᱜ ᱜᱮᱭᱟ᱾ ᱛᱚ ᱱᱚᱣᱟ ᱥᱠᱩᱞ ᱨᱮᱫᱚ ᱛᱮᱦᱮᱧ ᱚᱠᱚᱭ ᱠᱚ ᱟᱠᱚᱣᱟᱜ ᱩᱢᱮᱨ ᱥᱮᱫ ᱛᱮᱠᱚ ᱞᱟᱦᱟᱭᱮᱱ ᱟᱨ ᱱᱤᱛᱚᱜ ᱮᱴᱟᱜ ᱮᱴᱟᱜ ᱠᱟᱹᱢᱤ ᱨᱮᱠᱚ ᱞᱟᱹᱜᱤᱭᱟᱹ ᱯᱟᱲᱟᱣ ᱟᱠᱟᱱ, ᱢᱮᱱᱠᱷᱟᱱ ᱮᱱ ᱨᱮᱦᱚᱸ ᱢᱮᱴᱨᱤᱠ ᱯᱟᱥ ᱥᱟᱱᱟᱭᱮᱫ ᱠᱚᱣᱟ ᱥᱮ ᱦᱟᱭᱟᱨ ᱥᱮᱠᱮᱱᱰᱟᱨᱤ ᱯᱟᱥ ᱥᱟᱱᱟᱭᱮᱫ ᱠᱚᱣᱟ, ᱩᱱᱠᱩ ᱠᱚ ᱞᱟᱹᱜᱤᱫ ᱱᱚᱣᱟ ᱵᱷᱤᱰᱤᱭᱳ ᱫᱚᱧ ᱟᱹᱜᱩ ᱟᱠᱟᱫᱟ᱾ ᱡᱟᱦᱟᱸᱭ ᱜᱮ ᱚᱱᱠᱟᱱ ᱥᱴᱩᱰᱮᱱᱴ ᱢᱮᱱᱟᱜ ᱵᱚᱱᱟ, ᱚᱠᱚᱭ ᱫᱚ ᱢᱮᱴᱨᱤᱠ ᱵᱟᱝ ᱯᱟᱥ ᱠᱷᱟᱹᱛᱤᱨ ᱢᱟᱱᱮ ᱠᱩᱞᱦᱤ ᱟᱲᱮ ᱨᱮ, ᱵᱨᱤᱡᱽ ᱪᱮᱛᱟᱱ ᱨᱮ ᱫᱩᱲᱩᱵ ᱠᱟᱛᱮ, ᱥᱮ ᱡᱟᱦᱟᱸᱭ ᱦᱚᱲᱟᱜ ᱚᱲᱟᱜ ᱨᱮ ᱟᱰᱰᱟ ᱟᱡᱟᱨᱤ ᱢᱟᱨᱟᱣ ᱠᱟᱛᱮ ᱟᱵᱚᱣᱟᱜ ᱡᱤᱵᱚᱱ ᱵᱚᱱ ᱵᱤᱛᱟᱹᱣᱮᱫ ᱠᱟᱱ ᱟᱨ ᱦᱟᱭ ᱦᱟᱭ ᱵᱚᱱ ᱨᱟᱜ ᱮᱫ ᱠᱟᱱ, ᱡᱮᱢᱚᱱ ᱢᱮᱱᱫᱟ ᱤᱧᱟᱹᱜ ᱞᱟᱭᱤᱯᱷ ᱵᱟᱝ ᱦᱩᱭ ᱞᱮᱱᱟ, ᱩᱱᱠᱩ ᱞᱟᱹᱜᱤᱫ ᱠᱟᱱᱟ᱾ ᱛᱮᱦᱮᱧ ᱱᱚᱣᱟ National Institute Open School, NIOS, ᱱᱚᱣᱟ ᱨᱮᱭᱟᱜ ᱮᱰᱢᱤᱥᱚᱱ ᱫᱚ ᱵᱚᱨᱛᱚᱢᱟᱱ ᱫᱚ ᱪᱟᱞᱟᱜ ᱠᱟᱱᱟ, ᱵᱚᱨᱛᱚᱢᱟᱱ ᱪᱟᱞᱟᱜ ᱠᱟᱱᱟ᱾ ᱱᱚᱣᱟ ᱵᱟᱨ ᱵᱷᱟᱜᱽ ᱛᱮᱠᱚ ᱵᱷᱟᱜᱽ ᱠᱟᱫᱟ᱾ ᱢᱤᱫᱴᱮᱡ ᱵᱷᱟᱜᱽ ᱫᱚ ᱦᱩᱭᱱᱟ ᱢᱟᱨᱪ ᱠᱷᱚᱱ ᱟᱜᱚᱥᱴ ᱫᱷᱟᱹᱵᱤᱡ, ᱟᱨ ᱢᱤᱫᱴᱮᱡ ᱨᱮᱭᱟᱜ ᱵᱷᱟᱜᱽ ᱫᱚ ᱦᱩᱭᱱᱟ ᱥᱮᱯᱴᱮᱢᱵᱚᱨ ᱠᱷᱚᱱ ᱯᱷᱮᱵᱽᱨᱩᱣᱟᱨᱤ ᱫᱷᱟᱹᱵᱤᱡ᱾ ᱵᱟᱨᱭᱟ ᱵᱷᱟᱜᱽ ᱛᱮᱠᱚ ᱵᱷᱟᱜᱽ ᱠᱟᱫᱟ᱾ ᱟᱨ ᱟᱥᱟᱢ ᱥᱴᱮᱴ ᱳᱯᱮᱱ ᱥᱠᱩᱞ ᱦᱚᱸ ᱚᱱᱠᱟ ᱠᱟᱱ ᱜᱮᱭᱟ, ᱚᱱᱟ ᱦᱚᱸ ᱵᱟᱨᱭᱟ ᱵᱷᱟᱜᱽ ᱛᱮᱠᱚ ᱵᱷᱟᱜᱽ ᱠᱟᱫᱟ᱾ ᱢᱤᱫᱴᱮᱱ ᱫᱚ ᱚᱠᱴᱳᱵᱚᱨ ᱱᱚᱵᱷᱮᱢᱵᱚᱨ ᱨᱮ, ᱟᱨ ᱢᱤᱫᱴᱮᱱ ᱫᱚ ᱯᱷᱮᱵᱽᱨᱩᱣᱟᱨᱤ ᱟᱨ ᱢᱟᱨᱪ ᱨᱮ᱾ ᱛᱚ ᱟᱥᱟᱢ ᱥᱴᱮᱴ ᱳᱯᱮᱱ ᱥᱠᱩᱞ ᱫᱚ ᱚᱠᱟᱴᱟᱜ ᱠᱟᱱ? ᱚᱱᱟ ᱟᱥᱟᱢ ᱥᱴᱮᱴ ᱳᱯᱮᱱ ᱥᱠᱩᱞ ᱫᱚ ᱟᱵᱚᱣᱟᱜ ᱵᱤᱥᱮᱥ ᱠᱟᱭᱛᱮ ᱜᱩᱣᱟᱦᱟᱴᱤ ᱨᱮ ᱚᱠᱟᱴᱟᱜ ᱦᱟᱭᱟᱨ ᱥᱮᱠᱮᱱᱰᱟᱨᱤ ᱥᱠᱩᱞ ᱨᱮᱭᱟᱜ ᱠᱟᱣᱩᱱᱥᱤᱞ ᱚᱯᱷᱤᱥ ᱢᱮᱱᱟᱜ, ᱚᱱᱟ ᱠᱟᱣᱩᱱᱥᱤᱞ ᱚᱯᱷᱤᱥ ᱛᱩᱞᱩᱡ ᱵᱚᱱ ᱡᱳᱜᱟᱡᱳᱜᱽ ᱫᱟᱲᱮᱭᱟᱜᱼᱟ᱾ ᱟᱨ ᱵᱟᱝᱠᱷᱟᱱ ᱫᱚ ᱟᱵᱚᱣᱟᱜ ᱯᱨᱚᱛᱛᱮᱠᱴᱤ ᱰᱤᱥᱴᱨᱤᱠᱴ ᱞᱟᱛᱟᱨ ᱨᱮ ᱢᱮᱱᱟᱜ ᱥᱠᱩᱞ, ᱚᱸᱰᱮ ᱚᱱᱟ ᱨᱮᱭᱟᱜ ᱟᱥᱟᱢ ᱥᱴᱮᱴ ᱳᱯᱮᱱ ᱥᱠᱩᱞ ᱠᱚ ᱢᱮᱱᱟᱜᱼᱟ, ᱚᱸᱰᱮ ᱟᱵᱚ ᱮᱰᱢᱤᱥᱚᱱ ᱵᱚᱱ ᱦᱟᱛᱟᱣ ᱫᱟᱲᱮᱭᱟᱜᱼᱟ᱾ ᱚᱱᱟ ᱨᱮᱭᱟᱜ ᱮᱰᱢᱤᱥᱚᱱ ᱟᱹᱰᱤ ᱛᱮ ᱟᱹᱰᱤ ᱠᱚᱢ ᱯᱚᱭᱥᱟ ᱛᱮ ᱦᱩᱭᱩᱜᱼᱟ᱾ ᱚᱠᱚᱭ ᱠᱚ ᱠᱞᱟᱥ 9 ᱠᱚ ᱯᱷᱮᱞ ᱠᱟᱜ ᱥᱮ ᱢᱮᱴᱨᱤᱠ ᱠᱚ ᱯᱷᱮᱞ ᱠᱟᱜ, ᱩᱱᱠᱩᱣᱟᱜ ᱢᱟᱛᱨᱚ 18 ᱠᱷᱚᱱ 2000 ᱴᱟᱠᱟ ᱛᱮ ᱩᱱᱠᱩᱣᱟᱜ ᱮᱰᱢᱤᱥᱚᱱ ᱦᱩᱭᱩᱜᱼᱟ᱾ ᱟᱨ ᱚᱱᱟ ᱮᱰᱢᱤᱥᱚᱱ ᱫᱚ ᱠᱮᱥ ᱫᱚ ᱵᱟᱝ ᱮᱢᱚᱜ ᱦᱩᱭᱩᱜᱼᱟ, ᱵᱮᱝᱠ ᱨᱮ ᱚᱱᱟ Assam Higher Secondary Education Council ᱨᱮ ᱚᱱᱟ ᱧᱩᱛᱩᱢ ᱛᱮ ᱢᱤᱫᱴᱮᱱ ᱰᱨᱟᱯᱷᱴ ᱠᱟᱴᱟᱣ ᱦᱩᱭᱩᱜᱼᱟ᱾ ᱟᱨ ᱚᱱᱟ ᱰᱨᱟᱯᱷᱴ ᱥᱮᱫ ᱞᱮᱠᱟ ᱛᱮᱜᱮ ᱚᱱᱟ ᱨᱮ ᱮᱰᱢᱤᱥᱚᱱ ᱫᱚ ᱦᱩᱭᱩᱜᱼᱟ᱾ ᱢᱮᱱᱠᱷᱟᱱ ᱟᱥᱟᱢ ᱥᱴᱮᱴ ᱳᱯᱮᱱ ᱥᱠᱩᱞ ᱫᱚ ᱟᱥᱟᱢ ᱥᱴᱮᱴ ᱨᱮᱭᱟᱜ ᱚᱠᱟᱴᱟᱜ ᱦᱟᱭᱟᱨ ᱥᱮᱠᱮᱱᱰᱟᱨᱤ ᱥᱠᱩᱞ ᱠᱟᱱ ᱥᱮ HSLC ᱠᱟᱱ, ᱚᱱᱟ ᱨᱮᱭᱟᱜ ᱥᱤᱢᱤᱞᱟᱨᱤᱴᱤ ᱠᱟᱱᱟ᱾ ᱚᱱᱟ ᱨᱮᱭᱟᱜ ᱥᱤᱢᱤᱞᱟᱨᱤᱴᱤ ᱠᱟᱱᱟ᱾ ᱚᱸᱰᱮ ᱪᱟᱞᱟᱜ ᱞᱟᱹᱜᱤᱫ ᱚᱱᱟ ᱨᱮ ᱮᱰᱢᱤᱥᱚᱱ ᱞᱟᱦᱟᱨᱮ ᱟᱢ ᱠᱞᱟᱥ 9 ᱠᱷᱚᱱ TOC, transfer of credits, ᱟᱨ ᱟᱢᱟᱜ ᱯᱷᱳᱴᱳ, ᱟᱢᱟᱜ ᱟᱫᱷᱟᱨ ᱠᱟᱨᱰ, ᱚᱱᱟ ᱟᱹᱜᱩ ᱠᱟᱛᱮ ᱟᱢ ᱚᱱᱟ ᱥᱮᱱᱴᱟᱨ ᱨᱮᱢ ᱮᱰᱢᱤᱥᱚᱱ ᱫᱟᱲᱮᱭᱟᱜᱼᱟ᱾ ᱟᱹᱰᱤ ᱥᱤᱢᱯᱚᱞ ᱯᱨᱚᱥᱮᱥ ᱠᱟᱱᱟ᱾ ᱴᱨᱟᱱᱥᱯᱷᱟᱨ ᱥᱟᱨᱴᱤᱯᱷᱤᱠᱮᱴ ᱚᱠᱟᱴᱟᱜ ᱠᱚ ᱢᱮᱛᱟᱜ ᱠᱟᱱ, ᱤᱱ ᱥᱚᱢᱚᱭ ᱨᱮ, ᱱᱤᱛᱚᱜ ᱫᱚ ᱴᱨᱟᱱᱥᱯᱷᱟᱨ ᱚᱯᱷ ᱠᱨᱮᱰᱤᱴ, ᱛᱟᱨ ᱢᱟᱱᱮ ᱚᱸᱰᱮᱱᱟᱜ ᱢᱟᱨᱠᱥᱤᱴ ᱚᱠᱟᱴᱟᱜ ᱠᱟᱱ ᱛᱟᱢᱟ, ᱚᱱᱟ ᱟᱹᱜᱩ ᱠᱟᱛᱮ ᱯᱷᱳᱴᱳ ᱟᱨ ᱟᱫᱷᱟᱨ ᱟᱱᱛᱮ ᱟᱢ ᱠᱞᱟᱥ 9 ᱨᱮᱢ ᱯᱷᱮᱞ ᱠᱟᱜ ᱠᱷᱟᱡ ᱦᱚᱸ, ᱟᱢ ᱠᱞᱟᱥ 9 ᱨᱮ ᱮᱰᱢᱤᱥᱚᱱ ᱠᱟᱛᱮ ᱟᱨᱦᱚᱸ ᱠᱞᱟᱥ 10 ᱦᱟᱱᱛᱮ ᱟᱢᱟᱜ ᱮᱢ ᱠᱚᱱᱴᱤᱱᱤᱭᱩ ᱫᱟᱲᱮᱭᱟᱜᱼᱟ ᱵᱤᱱᱟᱹ ᱥᱠᱩᱞ ᱪᱟᱞᱟᱣ ᱛᱮ᱾ ᱟᱨ ᱚᱠᱚᱭ ᱦᱟᱭᱟᱨ ᱥᱮᱠᱮᱱᱰᱟᱨᱤ ᱢᱮᱴᱨᱤᱠ ᱯᱟᱥ ᱠᱟᱛᱮ ᱦᱟᱭᱟᱨ ᱥᱮᱠᱮᱱᱰᱟᱨᱤ ᱵᱚᱱ ᱮᱰᱢᱤᱥᱚᱱ ᱞᱮᱱᱟ, ᱢᱮᱱᱠᱷᱟᱱ ᱯᱷᱟᱨᱥᱴ ᱤᱭᱟᱨ ᱨᱮᱜᱮ ᱵᱚᱱ ᱯᱷᱮᱞ ᱠᱮᱫ ᱛᱮ ᱫᱚᱥᱟᱨ ᱫᱚᱢ ᱮᱰᱢᱤᱥᱚᱱ ᱯᱚᱭᱥᱟ ᱵᱟᱠᱚ ᱮᱢ ᱞᱮᱱᱟ, ᱥᱮᱠᱮᱱᱰ ᱤᱭᱟᱨ ᱵᱟᱵᱚᱱ ᱚᱞ ᱫᱟᱲᱮᱭᱟᱫᱟ, ᱟᱨ ᱚᱱᱠᱟᱛᱮ ᱦᱟᱭᱟᱨ ᱥᱮᱠᱮᱱᱰᱟᱨᱤ ᱫᱚ ᱵᱟᱝ ᱠᱚᱢᱯᱞᱤᱴ ᱞᱮᱱ ᱛᱟᱵᱚᱱᱟ᱾ ᱱᱩᱠᱩ ᱞᱟᱹᱜᱤᱫ ᱦᱚᱸ 4,500 ᱠᱷᱚᱱ 5,000 ᱵᱷᱤᱛᱨᱤ ᱨᱮ ᱱᱚᱣᱟ ᱨᱮᱭᱟᱜ ᱮᱰᱢᱤᱥᱚᱱ ᱦᱩᱭᱩᱜᱼᱟ᱾ ᱟᱨ ᱱᱚᱣᱟ ᱨᱮᱭᱟᱜ ᱯᱨᱚᱥᱮᱥ ᱦᱚᱸ ᱥᱮᱢ ᱠᱟᱱ ᱜᱮᱭᱟ᱾ ᱟᱢ ᱰᱨᱟᱯ ᱠᱟᱴᱟᱣ ᱦᱩᱭᱩᱜᱼᱟ, ᱟᱨ ᱰᱨᱟᱯ ᱠᱟᱴᱟᱣ ᱥᱮᱫ ᱞᱮᱠᱟᱛᱮ ᱟᱢ ᱚᱱᱟ ᱮᱰᱢᱤᱥᱚᱱ ᱦᱩᱭᱩᱜ ᱛᱟᱢᱟ᱾ ᱤᱱᱟᱹ ᱥᱟᱶ ᱥᱟᱶᱛᱮ ᱚᱠᱚᱭ ᱡᱩᱫᱤ ᱢᱮᱴᱨᱤᱠ ᱯᱟᱥ ᱛᱚᱨᱟ, ᱨᱮᱜᱩᱞᱟᱨ ᱥᱴᱩᱰᱮᱱᱴ ᱢᱮᱴᱨᱤᱠ ᱯᱟᱥ ᱛᱚᱨᱟ ᱱᱚᱣᱟ ᱳᱯᱮᱱ ᱛᱮ ᱟᱭᱟᱜ ᱦᱟᱭᱟᱨ ᱥᱮᱠᱮᱱᱰᱟᱨᱤ ᱠᱚᱢᱯᱞᱤᱴ ᱮ ᱜᱚᱴᱟᱭᱮᱫᱟ, ᱨᱮᱜᱩᱞᱟᱨ ᱫᱚ ᱵᱟᱭ ᱫᱟᱲᱮᱭᱟᱜᱼᱟ, ᱩᱱᱤ ᱫᱚ ᱛᱟᱞᱟᱨᱮ 2 ᱵᱚᱪᱷᱚᱨ ᱜᱮᱯ ᱛᱟᱦᱮᱱ ᱡᱟᱹᱨᱩᱲ ᱛᱟᱭᱟ᱾ ᱤᱱᱟᱹ ᱠᱟᱛᱮ ᱱᱚᱰᱮ ᱩᱢᱮᱨ ᱨᱮᱭᱟᱜ ᱠᱟᱛᱷᱟ ᱢᱮᱱᱟᱜᱼᱟ᱾ ᱚᱠᱚᱭ ᱠᱞᱟᱥ 9 ᱨᱮᱭ ᱮᱰᱢᱤᱥᱚᱱᱚᱜ ᱠᱟᱱᱟ ᱦᱟᱸᱜ, ᱠᱞᱟᱥ 9 ᱯᱷᱮᱞ ᱠᱟᱛᱮ, ᱱᱚᱰᱮ ᱩᱱᱤᱭᱟᱜ ᱢᱤᱱᱤᱢᱟᱢ ᱩᱢᱮᱨ 14 ᱵᱚᱪᱷᱚᱨ ᱫᱚ ᱦᱩᱭᱩᱜ ᱡᱟᱹᱨᱩᱲ ᱛᱟᱭᱟ᱾ ᱛᱟᱨ ᱢᱟᱱᱮ 14 ᱵᱚᱪᱷᱚᱨ ᱠᱷᱚᱱ ᱪᱮᱛᱟᱱ ᱨᱮ ᱦᱩᱭ ᱞᱮᱱᱠᱷᱟᱱ ᱦᱮᱸ ᱮᱰᱢᱤᱥᱚᱱ ᱫᱚᱭ ᱦᱟᱛᱟᱣ ᱫᱟᱲᱮᱭᱟᱜᱼᱟ᱾ ᱟᱨ ᱦᱟᱭᱟᱨ ᱥᱮᱠᱮᱱᱰᱟᱨᱤ ᱢᱮᱴᱨᱤᱠ ᱯᱟᱥ ᱠᱟᱛᱮ ᱯᱷᱟᱨᱥᱴ ᱤᱭᱟᱨ ᱮᱢ ᱯᱷᱮᱞ ᱠᱮᱫᱟ, ᱛᱚ ᱱᱚᱣᱟ ᱦᱟᱭᱟᱨ ᱥᱮᱠᱮᱱᱰᱟᱨᱤ ᱞᱟᱹᱜᱤᱫ ᱦᱚᱸ ᱢᱤᱱᱤᱢᱟᱢ ᱮᱡᱽ ᱫᱚ 15 ᱵᱚᱪᱷᱚᱨ ᱦᱩᱭᱩᱜ ᱫᱚ ᱡᱟᱹᱨᱩᱲ ᱢᱮᱱᱟᱜᱼᱟ᱾ ᱛᱚ ᱱᱚᱣᱟ ᱟᱥᱟᱢ ᱥᱴᱮᱴ ᱳᱯᱮᱱ ᱥᱠᱩᱞ ᱨᱮᱭᱟᱜ ᱱᱚᱣᱟ ᱥᱤᱥᱴᱮᱢ ᱠᱟᱱᱟ᱾ ᱚᱠᱚᱭ ᱠᱚ ᱯᱟᱲᱦᱟᱣ ᱨᱩᱣᱟᱹᱲᱚᱜ ᱵᱚᱱ ᱢᱮᱱᱮᱫ ᱠᱟᱱ, ᱟᱨᱦᱚᱸ ᱵᱚᱱ ᱯᱟᱲᱦᱟᱣ ᱫᱟᱲᱮᱭᱟᱜᱼᱟ᱾ ᱤᱱᱟᱹ ᱠᱟᱛᱮ National Institute of Open School, ᱱᱚᱣᱟᱴᱟᱜ ᱱᱤᱭᱩᱥ, ᱱᱚᱣᱟ ᱨᱮᱫᱚ ᱟᱥᱟᱢ ᱥᱴᱮᱴ ᱳᱯᱮᱱ ᱥᱠᱩᱞ ᱠᱷᱚᱱ ᱦᱚᱸ ᱛᱷᱚᱲᱟ ᱜᱟᱱ ᱯᱷᱞᱮᱠᱥᱤᱵᱮᱞ ᱧᱚᱜ ᱜᱮᱭᱟ᱾ ᱯᱷᱞᱮᱠᱥᱤᱵᱮᱞ ᱫᱚ ᱱᱚᱝᱠᱟᱛᱮ, ᱟᱢ ᱡᱩᱫᱤ ᱱᱤᱭᱚᱥ ᱨᱮᱢ ᱮᱰᱢᱤᱥᱚᱱ ᱞᱮᱱᱠᱷᱟᱱ, ᱯᱷᱮᱞ ᱥᱴᱩᱰᱮᱱᱴ ᱥᱮ ᱰᱨᱚᱯ ᱟᱣᱩᱴ ᱥᱴᱩᱰᱮᱱᱴ, ᱱᱚᱣᱟ ᱨᱮᱫᱚ ᱢᱤᱫᱴᱮᱡ ᱯᱷᱮᱥᱤᱞᱤᱴᱤ ᱢᱮᱱᱟᱜᱼᱟ᱾ ᱟᱢ ᱡᱩᱫᱤ ᱦᱟᱭᱟᱨ ᱥᱮᱠᱮᱱᱰᱟᱨᱤ ᱨᱮ ᱥᱮ ᱢᱮᱴᱨᱤᱠ ᱨᱮ ᱪᱷᱚᱭᱴᱤ ᱥᱟᱵᱡᱮᱠᱴ ᱨᱮ ᱵᱟᱨᱭᱟ ᱥᱟᱵᱡᱮᱠᱴ ᱮᱢ ᱯᱟᱥ ᱠᱟᱫᱟ ᱟᱨ ᱥᱟᱨᱮᱡᱟᱜ ᱥᱟᱵᱡᱮᱠᱴ ᱫᱚᱢ ᱯᱷᱮᱞ ᱠᱟᱫᱟ, ᱛᱚ ᱚᱸᱰᱮ TOC, transfer of credits, ᱛᱟᱨ ᱢᱟᱱᱮ ᱢᱟᱨᱠᱥᱤᱴ, ᱚᱱᱟ ᱤᱫᱤ ᱠᱟᱛᱮ ᱡᱚᱠᱷᱚᱱᱮᱢ ᱮᱰᱢᱤᱥᱚᱱᱚᱜᱼᱟ, ᱚᱠᱟ ᱠᱚᱢ ᱯᱟᱥ ᱠᱟᱜ, ᱚᱱᱟ ᱠᱚᱫᱚ ᱵᱟᱝ ᱮᱢ ᱨᱩᱣᱟᱹᱲ ᱦᱩᱭᱩᱜᱼᱟ᱾ ᱚᱠᱟ ᱠᱚᱢ ᱯᱷᱮᱞ ᱠᱟᱫᱟ, ᱚᱱᱟ ᱮᱢ ᱠᱟᱛᱮ ᱦᱟᱱᱟ ᱥᱮᱵᱟ ᱵᱳᱨᱰ ᱨᱮᱭᱟᱜ ᱥᱟᱨᱴᱤᱯᱷᱤᱠᱮᱴ ᱨᱮᱭᱟᱜ ᱢᱟᱨᱠᱥᱤᱴ ᱥᱟᱶᱛᱮ ᱱᱚᱣᱟ ᱮᱴᱟᱪ ᱠᱟᱛᱮ ᱟᱢ ᱚᱱᱟ ᱦᱟᱭ ᱥᱠᱩᱞ ᱥᱮ ᱢᱮᱴᱨᱤᱠ ᱯᱟᱥ ᱥᱟᱨᱴᱤᱯᱷᱤᱠᱮᱴ ᱠᱚ ᱮᱢᱟᱢᱟ᱾ ᱚᱱᱟ ᱢᱤᱫᱴᱮᱱ ᱚᱱᱟᱨᱮ ᱞᱟᱵᱷᱟᱞᱟᱵᱷ ᱢᱮᱱᱟᱜᱼᱟ᱾ ᱮᱥᱟᱢᱤᱥ ᱢᱤᱰᱤᱭᱟᱢ ᱦᱚᱸ ᱢᱮᱱᱟᱜᱼᱟ ᱟᱨ ᱤᱝᱞᱤᱥ ᱢᱤᱰᱤᱭᱟᱢ ᱦᱚᱸ ᱢᱮᱱᱟᱜᱼᱟ᱾ ᱡᱟᱦᱟᱸ ᱛᱤᱱᱟᱹᱜ CBSE under ᱨᱮ ᱠᱟᱱ, ᱚᱱᱟ ᱯᱷᱮᱥᱤᱞᱤᱴᱤ ᱚᱱᱟᱨᱮ ᱢᱮᱱᱟᱜᱼᱟ᱾ ᱛᱚ ᱱᱚᱣᱟ ᱨᱮᱭᱟᱜ ᱚᱠᱟᱴ ᱠᱚ ᱮᱠᱡᱟᱢ ᱥᱮᱱᱴᱟᱨ ᱠᱟᱱ, ᱱᱚᱣᱟ ᱮᱠᱡᱟᱢ ᱥᱮᱱᱴᱟᱨ ᱠᱚᱫᱚ ᱵᱤᱥᱮᱥ ᱠᱟᱭᱛᱮ ᱡᱮᱦᱮᱛᱩ CBSE ᱨᱮᱭᱟᱜ ᱟᱱᱰᱟᱨ ᱨᱮᱭᱟᱜ ᱠᱟᱱᱟ, ᱚᱠᱟ ᱠᱚ ᱥᱮᱱᱴᱨᱟᱞ ᱥᱠᱩᱞ ᱠᱚ ᱢᱮᱱᱟᱜᱼᱟ, ᱚᱱᱟ ᱥᱮᱱᱴᱨᱟᱞ ᱥᱠᱩᱞ ᱠᱚᱨᱮ ᱚᱱᱟ ᱠᱚ ᱨᱮᱭᱟᱜ ᱥᱮᱱᱴᱟᱨ ᱛᱟᱦᱮᱱᱟ᱾ ᱟᱨ ᱵᱟᱝᱠᱷᱟᱱ ᱫᱚ ᱜᱩᱣᱟᱦᱟᱴᱤ ᱨᱮ ᱚᱠᱟᱴᱟᱜ ᱨᱤᱡᱤᱭᱚᱱᱟᱞ ᱥᱮᱱᱴᱟᱨ ᱢᱮᱱᱟᱜ ᱵᱮᱞᱛᱚᱞᱟ ᱨᱮ, ᱚᱱᱟ ᱵᱮᱞᱛᱚᱞᱟ ᱨᱮᱭᱟᱜ ᱨᱤᱡᱤᱭᱚᱱᱟᱞ ᱥᱮᱱᱴᱟᱨ ᱨᱮ ᱪᱟᱞᱟᱣ ᱠᱟᱛᱮ ᱦᱚᱸ ᱚᱸᱰᱮᱢ ᱮᱰᱢᱤᱥᱚᱱ ᱫᱟᱲᱮᱭᱟᱜᱼᱟ᱾ ᱟᱨ ᱚᱸᱰᱮ ᱜᱮ ᱮᱠᱡᱟᱢ ᱥᱮᱱᱴᱟᱨ ᱢᱮᱱᱟᱜᱼᱟ, ᱚᱸᱰᱮ ᱦᱚᱸ ᱮᱠᱡᱟᱢ ᱮᱢ ᱚᱞ ᱫᱟᱲᱮᱭᱟᱜᱼᱟ᱾ ᱚᱱᱟ ᱠᱷᱟᱹᱛᱤᱨ ᱛᱮ ᱱᱚᱣᱟ ᱠᱚ ᱵᱮᱥᱤᱠ ᱤᱱᱯᱷᱚᱨᱢᱮᱥᱚᱱ ᱤᱧ ᱮᱢᱟᱫ ᱵᱚᱱᱟ᱾ ᱡᱟᱦᱟᱸᱭ ᱜᱮ ᱦᱟᱞᱮ ᱰᱷᱟᱞᱮ ᱢᱮᱱᱟᱜ ᱵᱚᱱ, ᱟᱨ ᱱᱤᱛᱚᱜ ᱥᱚᱨᱠᱟᱨ ᱟᱭᱢᱟ ᱞᱮᱠᱟᱱᱟᱜ ᱱᱚᱠᱨᱤ ᱪᱟᱹᱠᱨᱤ ᱟᱹᱜᱩᱭᱮᱫᱟ, ᱡᱟᱛᱮ ᱱᱚᱣᱟ ᱱᱚᱠᱨᱤ ᱪᱟᱹᱠᱨᱤ ᱨᱮ ᱡᱚᱛᱚ ᱦᱚᱲ ᱵᱚᱱ ᱥᱩᱵᱤᱫᱷᱟᱜ, ᱢᱮᱴᱨᱤᱠ ᱯᱟᱥ ᱠᱟᱛᱮ ᱥᱮ ᱦᱟᱭᱟᱨ ᱥᱮᱠᱮᱱᱰᱟᱨᱤ ᱯᱟᱥ ᱠᱟᱛᱮ ᱛᱤᱱᱟᱹᱜ ᱠᱞᱟᱥ 9 ᱯᱷᱮᱞ ᱠᱷᱚᱱ ᱰᱨᱚᱯ ᱟᱣᱩᱴ ᱥᱴᱩᱰᱮᱱᱴ ᱢᱮᱱᱟᱜ ᱠᱚ, ᱡᱚᱛᱚ ᱡᱮᱢᱚᱱ ᱜᱚᱜᱚ ᱵᱟᱵᱟ ᱴᱷᱮᱱ ᱤᱧ ᱱᱮᱦᱚᱨ ᱮᱫᱟ, ᱯᱟᱹᱴᱷᱩᱣᱟᱹ ᱜᱤᱫᱽᱨᱟᱹ ᱴᱷᱮᱱ ᱤᱧ ᱱᱮᱦᱚᱨ ᱮᱫᱟ, ᱡᱮᱢᱚᱱ ᱱᱚᱣᱟ ᱞᱟᱹᱜᱤᱫ ᱵᱚᱱ ᱠᱩᱨᱩᱢᱩᱴᱩᱭ᱾ ᱟᱨ ᱠᱞᱟᱥ 9 ᱠᱚ ᱰᱨᱚᱯ ᱟᱣᱩᱴ ᱠᱟᱜ, ᱠᱞᱟᱥ 10 ᱠᱚ ᱯᱟᱥ ᱠᱟᱛᱮ ᱠᱚ ᱰᱨᱚᱯ ᱟᱣᱩᱴ ᱠᱟᱜ, ᱦᱟᱭ ᱥᱠᱩᱞ, ᱦᱟᱭᱟᱨ ᱥᱮᱠᱮᱱᱰᱟᱨᱤ ᱡᱚᱭᱮᱱ ᱠᱟᱛᱮ ᱠᱚ ᱰᱨᱚᱯ ᱟᱣᱩᱴ ᱠᱟᱜ, ᱱᱩᱠᱩ ᱜᱤᱫᱽᱨᱟᱹ ᱡᱮᱢᱚᱱ ᱱᱚᱣᱟ ᱥᱮᱫ ᱞᱮᱠᱟᱛᱮ ᱢᱤᱫᱴᱮᱱ ᱢᱚᱡᱽ ᱵᱷᱚᱵᱤᱥᱥᱚᱛ ᱵᱚᱱ ᱵᱮᱱᱟᱣ ᱠᱟᱛᱟ ᱠᱚ᱾ ᱟᱨ ᱱᱚᱣᱟ ᱨᱮ ᱡᱩᱫᱤ ᱡᱟᱦᱟᱸᱭ ᱵᱟᱹᱲᱛᱤ ᱜᱮ ᱵᱟᱰᱟᱭ ᱥᱟᱱᱟᱭᱮᱫ ᱵᱚᱱ ᱠᱷᱟᱡ, ᱡᱚᱛᱚ ᱜᱮᱵᱚᱱ DM ᱫᱟᱲᱮᱭᱟᱜᱼᱟ᱾ DM ᱠᱟᱛᱮ ᱤᱧ ᱚᱱᱟ ᱳᱯᱮᱱᱞᱤ ᱤᱧ ᱥᱟᱶ ᱛᱮᱵᱚᱱ ᱜᱟᱯᱟᱞᱢᱟᱨᱟᱣ ᱫᱟᱲᱮᱭᱟᱜᱼᱟ, ᱱᱚᱣᱟ ᱨᱮᱭᱟᱜ ᱰᱤᱴᱮᱞᱥ ᱤᱧ ᱞᱟᱹᱭ ᱟᱵᱚᱱᱟ᱾ ᱱᱮᱦᱚᱨ ᱛᱟᱦᱮᱱ ᱠᱟᱱᱟ ᱱᱚᱣᱟ ᱥᱮᱫ ᱞᱮᱠᱟᱛᱮ, ᱡᱮᱦᱮᱛᱩ ᱮᱰᱢᱤᱥᱚᱱ ᱨᱮᱭᱟᱜ ᱥᱤᱡᱮᱱ ᱪᱟᱞᱟᱜ ᱠᱟᱱᱟ, ᱟᱵᱚ ᱚᱱᱟ ᱠᱷᱟᱹᱛᱤᱨ ᱛᱮ ᱮᱰᱢᱤᱥᱚᱱᱚᱜ ᱞᱟᱹᱜᱤᱫ ᱡᱚᱛᱚ ᱦᱚᱲ ᱵᱚᱱ ᱠᱩᱨᱩᱢᱩᱴᱩᱭᱟ, ᱚᱠᱚᱭ ᱵᱚᱱ ᱰᱨᱚᱯ ᱟᱣᱩᱴ ᱠᱟᱜ ᱥᱟᱱᱟᱢ ᱥᱴᱩᱰᱮᱱᱴ ᱠᱚᱜᱮ᱾ ᱠᱟᱨᱚᱱ ᱚᱠᱴᱳᱵᱚᱨ ᱟᱨ ᱱᱚᱵᱷᱮᱢᱵᱚᱨ ᱨᱮ ᱚᱠᱚᱭ ᱠᱚ ᱮᱰᱢᱤᱥᱚᱱᱚᱜᱼᱟ, ᱮᱯᱨᱤᱞ ᱨᱮᱜᱮ ᱚᱱᱟ ᱨᱮᱭᱟᱜ ᱵᱤᱰᱟᱹᱣ᱾ ᱚᱱᱟ ᱠᱷᱟᱹᱛᱤᱨ ᱛᱮ ᱱᱤᱭᱟᱹ ᱫᱷᱟᱣ ᱵᱟᱱᱟᱨ ᱨᱮ, ᱟᱥᱟᱢ ᱥᱴᱮᱴ ᱳᱯᱮᱱ ᱥᱠᱩᱞ ᱨᱮᱦᱚᱸ ᱟᱨ National Institute of Open School ᱨᱮᱦᱚᱸ ᱡᱮᱢᱚᱱ ᱟᱵᱚᱨᱮᱱ ᱥᱴᱩᱰᱮᱱᱴ ᱠᱚ ᱮᱰᱢᱤᱥᱚᱱᱚᱜ ᱛᱮ ᱥᱟᱱᱛᱟᱞ ᱥᱚᱢᱟᱡᱽ ᱨᱮᱭᱟᱜ ᱮᱰᱩᱠᱮᱥᱚᱱ ᱨᱮᱥᱤᱭᱳ ᱡᱮᱢᱚᱱ ᱵᱚᱱ ᱨᱟᱠᱟᱵ ᱛᱟᱵᱚᱱ᱾ ᱡᱚᱭ ᱥᱟᱱᱛᱟᱞ, ᱡᱚᱭ ᱡᱚᱭ ᱡᱚᱦᱟᱨ᱾